ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱠᱟᱛᱷᱟ ᱨᱮᱠᱚ ᱢᱮᱱᱟ, ᱚᱲᱟᱜ ᱡᱩᱫᱤᱢ ᱵᱮᱱᱟᱣ ᱠᱷᱟᱱ ᱡᱷᱟᱹᱱᱴᱤ ᱢᱟᱲᱟᱝ ᱮᱴᱮᱫ ᱛᱟᱢ, ᱴᱚᱞᱟ ᱡᱩᱫᱤᱢ ᱵᱮᱱᱟᱣ ᱠᱷᱟᱱ ᱜᱚᱨᱟᱢ ᱢᱟᱲᱟᱝ ᱠᱮᱴᱮᱡ ᱛᱟᱢ᱾ ᱵᱟᱲᱜᱮ ᱡᱷᱟᱹᱱᱴᱤ ᱨᱟᱹᱯᱩᱫ ᱞᱮᱱᱠᱷᱟᱱ ᱵᱚᱞᱚᱱ ᱜᱮᱭᱟ ᱠᱚ ᱩᱫᱽᱢᱟᱹ ᱰᱟᱹᱝᱨᱤ, ᱡᱟᱦᱮᱨ ᱜᱟᱲ ᱢᱟᱞᱚᱴ ᱞᱮᱱᱠᱷᱟᱱ ᱵᱚᱞᱚᱱ ᱜᱮᱭᱟ ᱠᱚ ᱴᱚᱞᱟ ᱵᱟᱹᱭᱨᱤ᱾ ᱚᱱᱟ ᱠᱷᱟᱹᱛᱤᱨ ᱛᱮ ᱪᱟᱞᱟᱣᱮᱱ 25 ᱚᱜᱚᱥᱴ ᱦᱤᱞᱳᱜ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱯᱟᱨᱥᱮᱛ ᱜᱚᱢᱠᱮ ᱢᱟᱱᱚᱛᱟᱱ ᱯᱟᱹᱱᱰᱩᱨᱟᱢ ᱦᱮᱢᱵᱨᱚᱢ ᱛᱤᱠᱤᱱᱟᱜ ᱟᱸᱫᱮ ᱛᱮ ᱥᱮᱴᱮᱨ ᱞᱮᱱ ᱠᱚ ᱢᱚᱭᱩᱨᱵᱷᱚᱸᱡᱽ ᱦᱚᱱᱚᱛ ᱥᱟᱱᱟᱢ ᱵᱞᱚᱠ ᱨᱤᱱ ᱥᱟᱶᱛᱟ ᱥᱩᱥᱟᱹᱨᱤᱭᱟᱹ ᱠᱚ, ᱵᱩᱫᱽᱫᱷᱤᱡᱤᱵᱤ ᱠᱚ ᱟᱨ ᱜᱟᱹᱠᱷᱩᱲᱤᱭᱟᱹ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱢᱤᱫᱩᱱ ᱨᱮ ᱵᱟᱹᱲᱛᱤ ᱠᱟᱭᱛᱮ ᱥᱤᱨᱤᱯᱩᱨ ᱡᱟᱦᱮᱨ ᱜᱟᱲ ᱤᱫᱤ ᱠᱟᱛᱮ ᱜᱟᱞᱚᱪ ᱦᱩᱭ ᱞᱮᱱᱟ᱾ ᱱᱚᱣᱟ ᱜᱟᱞᱚᱪ ᱨᱮ ᱥᱤᱨᱤᱯᱩᱨ ᱨᱮᱱᱟᱜ ᱢᱟᱲᱟᱝ ᱛᱮ ᱮᱢ ᱞᱮᱱ ᱫᱟᱹᱵᱤ ᱥᱟᱠᱟᱢ ᱪᱮᱛᱟᱱ ᱨᱮ ᱯᱨᱚᱥᱟᱥᱚᱱᱤᱠ ᱵᱟᱠᱚ ᱢᱮᱫ ᱞᱩᱛᱩᱨᱟᱜᱼᱟ᱾ ᱚᱱᱟᱛᱮ ᱟᱨ ᱫᱚᱦᱲᱟ ᱛᱮ ᱦᱚᱱᱚᱛ ᱜᱚᱢᱠᱮ ᱴᱷᱮᱱ ᱥᱤᱨᱤᱯᱩᱨ ᱡᱟᱦᱮᱨ ᱜᱟᱲ ᱨᱟᱹᱯᱩᱫ ᱤᱫᱤ ᱠᱟᱛᱮ ᱢᱤᱫ ᱟᱨᱫᱟᱥ ᱥᱟᱠᱟᱢ ᱮᱢ ᱦᱩᱭ ᱞᱮᱱᱟ᱾ ᱚᱱᱟ ᱟᱨᱫᱟᱥ ᱥᱟᱠᱟᱢ ᱨᱮ ᱚᱞ ᱛᱟᱦᱮᱸ ᱠᱟᱱᱟ, ᱵᱟᱨᱥᱤᱧ ᱵᱷᱤᱛᱤᱨ ᱛᱮ ᱱᱚᱣᱟ ᱤᱫᱤ ᱠᱟᱛᱮ ᱵᱟᱹᱠᱤᱱ ᱢᱮᱫ ᱞᱩᱛᱩᱨᱟᱜ ᱠᱷᱟᱱ, ᱛᱚᱵᱮ ᱠᱷᱟᱱ ᱟᱜᱟᱢ ᱫᱤᱱ ᱨᱮ ᱢᱚᱭᱩᱨᱵᱷᱚᱸᱡᱽ ᱦᱚᱱᱚᱛ ᱵᱚᱱᱫ ᱦᱩᱭ ᱫᱟᱲᱮᱭᱟᱜᱼᱟ᱾ ᱱᱚᱣᱟ ᱪᱮᱛᱟᱱ ᱨᱮ ᱟᱵᱚ ᱟᱹᱫᱤᱵᱟᱹᱥᱤ ᱠᱚ ᱵᱟᱵᱚᱱ ᱜᱚᱲᱚ ᱜᱚᱯᱚᱲᱚᱜᱼᱟ, ᱢᱮᱱᱠᱷᱟᱱ ᱟᱵᱚᱣᱟᱜ ᱡᱟᱦᱮᱨ ᱜᱟᱲ ᱢᱟᱞᱚᱴ ᱥᱮᱱ ᱥᱮᱱᱚᱜᱼᱟ᱾ ᱥᱟᱱᱟᱢ ᱠᱚ ᱢᱤᱫ ᱠᱟᱛᱮ ᱟᱵᱚᱣᱟᱜ ᱡᱟᱦᱮᱨ ᱜᱟᱲ ᱵᱚᱱ ᱫᱩᱜ ᱫᱚᱦᱚᱭᱟ ᱢᱮᱱᱛᱮ ᱢᱚᱭᱩᱨᱵᱷᱚᱸᱡᱽ ᱦᱚᱱᱚᱛ ᱨᱤᱱᱤᱡ ᱯᱟᱨᱥᱮᱛ ᱜᱚᱢᱠᱮ ᱢᱟᱱᱚᱛᱟᱱ ᱯᱟᱹᱱᱰᱩᱨᱟᱢ ᱦᱮᱢᱵᱨᱚᱢ ᱛᱤᱠᱤᱱ ᱠᱤᱱ ᱞᱟᱹᱭ ᱟᱠᱟᱫᱼᱟ᱾ ᱫᱮᱞᱟ ᱛᱚᱵᱮ ᱥᱮᱴᱮᱨ ᱠᱚ ᱛᱟᱦᱮᱸ ᱠᱟᱱ ᱜᱟᱹᱠᱷᱩᱲᱤᱭᱟᱹ ᱜᱚᱢᱠᱮ ᱴᱷᱮᱱ ᱠᱷᱚᱱ ᱢᱤᱫ ᱵᱟᱨ ᱯᱚᱫ ᱠᱟᱛᱷᱟ ᱵᱚᱱ ᱟᱸᱡᱚᱢ ᱞᱮᱜᱮ᱾ ᱟᱹᱞᱤᱧᱟᱜ ᱧᱩᱛᱩᱢ ᱨᱟᱵᱚᱬᱮᱥᱣᱚᱨ ᱦᱟᱸᱥᱫᱟ ᱟᱨ ᱵᱞᱚᱠ ᱴᱷᱟᱹᱠᱩᱨᱢᱩᱸᱰᱟᱹ ᱟᱨ ᱥᱳᱱᱟᱨᱯᱩᱨ ᱟᱹᱛᱩ ᱠᱷᱚᱱ ᱞᱤᱧ ᱦᱮᱡ ᱟᱠᱟᱱᱟ᱾ ᱜᱚᱢᱠᱮ, ᱱᱚᱰᱮ ᱡᱮ ᱱᱩᱱᱟᱹᱜ ᱦᱚᱲ ᱯᱮ ᱡᱟᱣᱨᱟ ᱟᱠᱟᱱ ᱛᱟᱵᱚᱱᱟ, ᱪᱮᱫ ᱤᱫᱤ ᱠᱟᱛᱮ ᱱᱚᱰᱮ ᱫᱚᱯᱮ ᱡᱟᱣᱨᱟ ᱟᱠᱟᱱ ᱛᱟᱵᱚᱱᱟ? ᱟᱨ ᱱᱚᱰᱮ ᱡᱟᱣᱨᱟ ᱱᱚᱝᱠᱟ ᱦᱩᱭ ᱟᱠᱟᱱᱟ, ᱛᱮᱦᱮᱧ ᱥᱤᱨᱯᱩᱨ ᱟᱹᱛᱩ ᱡᱟᱦᱮᱨ ᱨᱮ ᱡᱚ ᱚᱛᱛᱟᱪᱟᱨ ᱦᱩᱭ ᱟᱠᱟᱱᱟ, ᱪᱚ ᱟᱵᱚᱨᱮᱱ ᱵᱚᱸᱜᱟ ᱵᱩᱨᱩ ᱠᱚ ᱡᱚ ᱠᱚ ᱪᱟᱯᱟᱫ ᱤᱫᱤ ᱟᱠᱟᱫ ᱠᱚᱣᱟ ᱠᱚ ᱪᱷᱟᱹᱛᱤᱠ ᱡᱟᱹᱛᱤ ᱠᱚ, ᱛᱚ ᱚᱱᱟ ᱨᱮᱱᱟᱜ ᱠᱤᱪᱷᱩ ᱠᱟᱨᱣᱟᱭ ᱵᱟᱝ ᱦᱩᱭ ᱟᱠᱟᱱ ᱠᱷᱟᱹᱛᱤᱨ ᱛᱮᱦᱮᱧ ᱱᱚᱰᱮ ᱫᱩᱲᱩᱵ ᱦᱩᱭ ᱟᱠᱟᱱᱟ᱾ ᱜᱚᱢᱠᱮ, ᱱᱚᱰᱮ ᱡᱮ ᱯᱮ ᱫᱩᱲᱩᱵ ᱮᱱ ᱛᱟᱵᱚᱱᱟ, ᱪᱮᱫ ᱠᱚ ᱦᱟᱸᱜ ᱯᱮ ᱜᱟᱞᱚᱪ ᱠᱮᱫ ᱛᱟᱵᱚᱱᱟ? ᱛᱮᱦᱮᱧ ᱱᱚᱰᱮ ᱜᱟᱞᱚᱪ ᱟᱠᱟᱱᱟ ᱱᱚᱣᱟ ᱡᱮ ᱛᱮᱦᱮᱧ ᱠᱚᱞᱮᱠᱴᱚᱨ ᱡᱩᱫᱤ ᱮᱢᱚᱜ ᱠᱟᱱᱟ, ᱪᱤᱴᱷᱤ ᱮᱢᱚᱜ ᱠᱟᱱᱟ ᱱᱟᱦᱟᱜ, ᱚᱞ ᱠᱟᱛᱮ ᱮᱢᱟᱭ ᱠᱟᱱᱟ ᱠᱟᱜᱚᱡᱽ ᱯᱚᱛᱨᱚ, ᱛᱚ ᱚᱱᱟ ᱤᱫᱤ ᱠᱟᱛᱮ ᱡᱩᱫᱤ ᱟᱡ ᱠᱟᱹᱢᱤ ᱦᱚᱨᱟ ᱵᱟᱭ ᱟᱜᱟᱣᱟ 2 ᱫᱤᱱ ᱴᱟᱭᱤᱢ ᱤᱫᱤ ᱵᱷᱤᱛᱟᱹᱨ ᱨᱮ, ᱛᱚ ᱚᱱᱟ ᱯᱚᱨᱮ ᱠᱤᱪᱷᱤ ᱟᱹᱜᱩ ᱠᱚ ᱯᱚᱫᱚᱠᱷᱮᱯ ᱤᱫᱤᱜᱼᱟ᱾ ᱢᱟᱱᱮ ᱢᱚᱭᱩᱨᱵᱷᱚᱸᱡᱽ ᱵᱚᱱᱫᱚᱜ ᱨᱮᱱᱟᱜ ᱦᱚᱸᱯᱮ ᱩᱭᱦᱟᱹᱨ ᱟᱠᱟᱫ ᱛᱟᱵᱚᱱᱟ? ᱚᱱᱟ ᱦᱚᱸᱞᱮ ᱩᱭᱦᱟᱹᱨ ᱟᱠᱟᱫ ᱞᱮ ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ ᱜᱚᱢᱠᱮ᱾ ᱟᱹᱞᱤᱧ ᱦᱚᱦᱚ ᱛᱟᱱᱟᱞᱤᱧ ᱵᱤᱥᱨᱟᱭ ᱵᱟᱱᱫᱤᱭᱟ, ᱟᱞᱮ ᱵᱞᱚᱠ ᱴᱷᱟᱹᱠᱩᱨᱢᱩᱸᱰᱟ, ᱥᱟᱛᱠᱳᱥᱤᱭᱟ ᱯᱚᱧᱪᱟᱭᱮᱛ, ᱟᱨ ᱜᱷᱩᱲᱜᱩᱲᱤᱭᱟ ᱜᱨᱟᱢ ᱨᱮ ᱱᱚᱝᱜᱚᱲᱠᱚᱴᱟ ᱥᱟᱭ᱾ ᱜᱚᱢᱠᱮ, ᱱᱚᱰᱮ ᱪᱮᱫ ᱞᱟᱹᱜᱤᱫ ᱵᱤᱱ ᱦᱮᱡ ᱟᱠᱟᱱ ᱛᱟᱦᱮᱸᱫ? ᱟᱞᱮ ᱡᱚᱢ ᱮᱱᱛᱟᱨ ᱨᱮ ᱡᱚᱢ ᱡᱟᱭᱜᱟ ᱠᱚ ᱤᱫᱤᱭᱮᱫ ᱛᱟᱭ ᱠᱟᱱᱟ, ᱡᱟᱭᱜᱟ ᱠᱚ ᱟᱞᱮ ᱚᱣᱟᱜ ᱠᱚ ᱩᱴᱷᱟᱹᱣ ᱛᱟᱱ ᱛᱟᱭ ᱠᱟᱱᱟ, ᱤᱱᱟᱹ ᱞᱟᱹᱜᱤᱫ ᱟᱞᱮ ᱯᱩᱨᱟᱹ ᱞᱮ ᱱᱤᱨᱵᱤᱨ ᱠᱮᱫᱟ᱾ ᱟᱨ ᱚᱱᱟ ᱠᱚᱞᱮᱠᱴᱚᱨ ᱚᱯᱷᱤᱥ ᱨᱮ ᱚᱱᱟ ᱤᱭᱟᱹ ᱪᱤᱴᱷᱤ ᱠᱚᱞᱮ ᱮᱢ ᱞᱮᱫᱟ, ᱮᱱᱟ ᱠᱟᱠᱚ ᱟᱹᱭᱩᱢ ᱞᱮᱫᱟ᱾ ᱦᱮᱸ᱾ ᱛᱟᱨᱯᱚᱨᱮ ᱟᱞᱮ ᱱᱟᱦᱟᱜ ᱞᱮ ᱦᱤᱡᱩᱜ ᱠᱟᱱᱟ ᱵᱟᱨᱤᱯᱚᱫᱟ ᱟᱨ ᱱᱮᱱᱟ ᱠᱚᱞᱮᱠᱴᱚᱨ ᱛᱟᱨ ᱢᱤᱭᱟᱱ ᱚᱞ ᱠᱟᱛᱮ ᱛᱤᱥᱤᱝ ᱞᱮ ᱮᱢᱮᱭᱟ᱾ ᱚᱸᱰᱮ ᱠᱚᱞᱮᱠᱴᱚᱨ ᱡᱩᱫᱤ ᱵᱟᱨᱥᱤᱧ ᱠᱷᱟᱱ ᱫᱟᱱᱟ ᱨᱮ ᱠᱟ ᱟᱹᱭᱩᱢᱮᱭᱟ ᱠᱟᱡᱮ ᱮᱱᱫᱚ ᱟᱞᱮ ᱨᱟᱡᱽ ᱨᱟᱥᱛᱟ ᱪᱤ ᱥᱚᱲᱚᱠ ᱠᱚ ᱚᱱᱟ ᱜᱟᱹᱰᱤ ᱠᱚᱞᱮ ᱵᱚᱱᱫᱚᱭ ᱞᱟᱹᱜᱤᱫ ᱞᱮ ᱦᱤᱡᱩᱜ ᱠᱟᱱᱟ᱾ ᱠᱚᱞᱮᱠᱴᱚᱨ ᱛᱤᱥᱤᱝ ᱟᱞᱮ ᱚᱞ ᱠᱟᱛᱮ ᱮᱢᱟᱭᱟᱞᱮ ᱠᱚᱞᱮᱠᱴᱚᱨ, ᱱᱮᱱᱟ ᱡᱩᱫᱤ ᱠᱟ ᱵᱤᱪᱟᱹᱨ ᱮᱱ ᱵᱤᱪᱟᱹᱨ ᱮᱱᱫᱚ ᱟᱞᱮ ᱢᱟᱱ ᱠᱚ ᱟᱭᱟᱨ ᱯᱟᱨ ᱚᱸᱰᱮ ᱟᱞᱮ ᱯᱚᱫᱚᱠᱷᱮᱯ ᱞᱮ ᱤᱫᱤᱭᱟ ᱡᱮ ᱟᱞᱮ ᱨᱟᱡᱽ ᱨᱟᱥᱛᱟ ᱛᱮᱞᱮ ᱟᱬᱜᱚᱱᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱷᱤᱛᱟᱹ ᱥᱚᱨᱮᱱ ᱟᱨ ᱟᱹᱛᱩ ᱛᱟᱞᱮ ᱫᱚ ᱚᱡᱟᱲ, ᱵᱞᱚᱠ ᱛᱟᱞᱮ ᱢᱚᱨᱚᱰᱟ᱾ ᱱᱚᱰᱮ ᱫᱚ ᱪᱮᱫ ᱠᱷᱟᱹᱛᱤᱨ ᱵᱤᱱ ᱦᱮᱡ ᱞᱮᱱ ᱛᱟᱦᱮᱸᱫ? ᱱᱚᱰᱮ ᱞᱮ ᱦᱮᱡ ᱟᱠᱟᱱᱟ ᱥᱨᱤᱯᱩᱨ ᱡᱟᱦᱮᱨ ᱤᱫᱤ ᱠᱟᱛᱮᱫ, ᱡᱮ ᱟᱵᱚᱨᱮᱱ ᱵᱚᱸᱜᱟ ᱵᱩᱨᱩ ᱠᱚᱠᱚ ᱪᱟᱯᱟᱫ ᱜᱤᱰᱤ ᱟᱠᱟᱫ ᱠᱚᱣᱟ ᱠᱚ, ᱟᱛᱟᱨ ᱛᱚᱨᱚᱡ ᱟᱠᱟᱫ ᱠᱚᱣᱟ ᱠᱚ, ᱱᱩᱠᱩ ᱠᱚ ᱤᱫᱤ ᱠᱟᱛᱮᱫ ᱡᱟᱦᱟᱸ ᱛᱤᱱᱟᱹᱜ ᱜᱮ ᱟᱠᱚ ᱱᱚᱣᱟ ᱩᱫᱽᱲᱟ ᱵᱞᱚᱠ ᱨᱤᱱᱤᱡ ᱵᱤᱰᱤᱳ ᱮᱢ ᱞᱮᱱ ᱛᱟᱦᱮᱸᱫᱼᱟ, ᱩᱱᱤ ᱪᱮᱫ ᱦᱚᱸ ᱵᱟᱭ ᱪᱤᱠᱟᱹ ᱟᱠᱟᱫᱼᱟ ᱟᱨ ᱠᱟᱹᱢᱤ ᱦᱚᱨᱟ ᱠᱚ ᱢᱟᱲᱟᱝ ᱥᱮᱱ ᱪᱮᱫ ᱦᱚᱸ ᱵᱟᱭ ᱪᱤᱠᱟᱹ ᱟᱠᱟᱫᱼᱟ᱾ ᱚᱱᱟ ᱠᱷᱟᱹᱛᱤᱨ ᱛᱮ ᱱᱚᱰᱮ ᱠᱚ ᱡᱟᱣᱨᱟ ᱧᱚᱜ ᱟᱠᱟᱱᱟᱞᱮ᱾ ᱱᱚᱣᱟ ᱠᱚ ᱤᱫᱤ ᱠᱟᱛᱮᱫ ᱟᱞᱮ ᱠᱚᱞᱮᱠᱴᱚᱨ ᱚᱯᱷᱤᱥ ᱨᱮ ᱪᱤᱴᱷᱤ ᱚᱞ ᱠᱟᱛᱮᱫ ᱮᱢ ᱦᱩᱭᱩᱜᱼᱟ᱾ ᱡᱩᱫᱤ ᱱᱚᱣᱟ ᱠᱚ ᱠᱟᱛᱷᱟ ᱦᱚᱸ ᱵᱟᱭ ᱟᱸᱡᱚᱢ ᱜᱮᱭᱟ, ᱛᱚᱵᱮ ᱟᱜᱟᱢᱤ ᱨᱮ ᱟᱞᱮ ᱢᱚᱭᱩᱨᱵᱷᱚᱸᱡᱽ ᱵᱚᱱᱫᱽ ᱨᱮᱱᱟᱜ ᱞᱮ ᱨᱤᱠᱟᱹ ᱟᱠᱟᱫᱼᱟ᱾ ᱟᱪᱪᱷᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱫᱚ ᱫᱩᱞᱟᱨᱟᱢ ᱢᱩᱨᱢᱩ, ᱵᱚᱰᱥᱟᱭ ᱠᱳᱚᱨᱰᱤᱱᱮᱴᱚᱨ ᱠᱟᱱᱟᱞᱤᱧ᱾ ᱟᱨ ᱚᱱᱟ ᱥᱟᱶᱛᱮ ᱡᱤᱞᱟ ᱟᱹᱫᱤᱵᱟᱹᱥᱤ ᱢᱩᱞᱵᱟᱥᱤ ᱚᱫᱷᱤᱠᱟᱨ ᱮᱵᱚᱝ ᱥᱟᱨᱛᱷᱚ ᱥᱩᱨᱚᱠᱠᱷᱟ ᱥᱚᱢᱤᱛᱤ ᱭᱩᱛᱷ ᱢᱟᱥ ᱯᱨᱮᱥᱤᱰᱮᱱᱴ ᱠᱟᱱᱟᱞᱤᱧ᱾ ᱜᱚᱢᱠᱮ, ᱱᱚᱰᱮ ᱪᱮᱫᱟᱜ ᱱᱩᱱᱟᱹᱜ ᱰᱷᱮᱨ ᱯᱮ ᱡᱟᱣᱨᱟ ᱟᱠᱟᱱ ᱛᱟᱵᱚᱱᱟ, ᱠᱟᱹᱴᱤᱡ ᱵᱤᱱ ᱞᱟᱹᱭ ᱧᱚᱜᱟ᱾ ᱦᱮᱸ, ᱛᱚᱵᱮ ᱠᱟᱛᱷᱟ ᱦᱩᱭᱩᱜ ᱠᱟᱱᱟ, ᱥᱤᱨᱤᱯᱩᱨ ᱡᱟᱦᱮᱨ ᱦᱟᱱᱮ ᱪᱟᱞᱟᱣ 9 ᱛᱟᱹᱨᱤᱠᱷ ᱨᱮ ᱚᱠᱚᱭ ᱱᱟᱜ ᱫᱤᱠᱩ ᱢᱟᱫᱽᱫᱷᱚᱢ ᱛᱮ ᱚᱱᱟ ᱡᱟᱦᱮᱨ ᱠᱚ ᱨᱟᱹᱯᱩᱫ ᱪᱷᱤᱱᱵᱤᱱ ᱠᱟᱛᱮ ᱠᱚ ᱟᱛᱟᱨ ᱛᱚᱨᱚᱡ ᱞᱮᱫ ᱛᱟᱦᱮᱸᱫ ᱮᱵᱚᱝ ᱟᱵᱚᱨᱮᱱ ᱵᱚᱸᱜᱟ ᱵᱩᱨᱩ ᱠᱚ ᱪᱟᱯᱟᱫ ᱜᱤᱰᱤ ᱠᱟᱛᱮ ᱠᱚ, ᱫᱟᱜ ᱠᱟᱛᱮ ᱠᱚ ᱪᱟᱯᱟᱫ ᱜᱤᱰᱤᱭᱟᱫ ᱠᱚ ᱛᱟᱦᱮᱸᱫ᱾ ᱛᱮᱦᱮᱧ ᱚᱱᱟ ᱵᱟᱵᱚᱫ ᱛᱮ ᱥᱟᱵ ᱠᱚᱞᱮᱠᱴᱚᱨ ᱮᱵᱚᱝ ᱯᱨᱚᱥᱟᱥᱚᱱᱤᱠ ᱥᱟᱱᱟᱢ ᱮᱥᱯᱤ ᱴᱷᱮᱱ ᱠᱷᱚᱱ ᱡᱮᱞᱟ ᱠᱚᱞᱮᱠᱴᱚᱨ ᱦᱟᱹᱨᱤᱡ ᱥᱟᱱᱟᱢ ᱠᱚ ᱪᱤᱴᱷᱤ ᱮᱢᱟᱫ ᱠᱚ ᱛᱟᱦᱮᱸᱫ᱾ ᱛᱚ ᱱᱚᱣᱟ ᱢᱟᱫᱽᱫᱷᱚᱢ ᱛᱮ ᱟᱵᱚᱣᱟᱜ ᱫᱟᱹᱵᱤ ᱡᱮ ᱚᱱᱟ ᱨᱮᱭᱟᱜ ᱡᱟᱦᱮᱨ ᱪᱮᱫ ᱞᱮᱠᱟᱨᱮ ᱥᱩᱨᱚᱠᱠᱷᱤᱛ ᱫᱚᱦᱚᱭ ᱯᱮ ᱮᱵᱚᱝ ᱚᱸᱰᱮ ᱜᱮ ᱟᱞᱮᱭᱟᱜ ᱡᱟᱦᱮᱨ ᱡᱮᱢᱚᱱ ᱛᱟᱦᱮᱱᱟ ᱢᱮᱱᱛᱮ ᱚᱱᱟ ᱨᱮᱭᱟᱜ ᱥᱩᱨᱚᱠᱠᱷᱟ ᱵᱟᱠᱷᱨᱟ ᱛᱮᱞᱮ ᱮᱢᱟᱫ ᱠᱚ ᱛᱟᱦᱮᱸᱫ ᱫᱟᱹᱵᱤ᱾ ᱛᱚᱵᱮ ᱛᱮᱦᱮᱧ ᱫᱷᱟᱹᱵᱤᱡ ᱛᱮ ᱚᱱᱟ ᱨᱮᱭᱟᱜ ᱪᱮᱫ ᱦᱚᱸ ᱮᱠᱥᱚᱱ ᱵᱟᱠᱚ ᱦᱟᱛᱟᱣ ᱟᱠᱟᱫᱼᱟ᱾ ᱛᱚᱵᱮ ᱛᱮᱦᱮᱧ ᱱᱚᱣᱟ ᱞᱮ ᱴᱷᱟᱹᱣᱠᱟᱹ ᱟᱠᱟᱫᱼᱟ ᱱᱚᱣᱟ ᱫᱩᱯᱲᱩᱵ ᱨᱮ ᱡᱮ ᱦᱤᱡᱩᱜ ᱠᱟᱱ ᱵᱟᱨᱥᱤᱧ ᱵᱷᱤᱛᱤᱨ ᱨᱮ ᱠᱚᱞᱮᱠᱴᱚᱨ ᱵᱟᱭ ᱟᱸᱡᱚᱢᱟ, ᱢᱮᱱᱠᱷᱟᱱ ᱫᱚ ᱵᱟᱨᱥᱤᱧ ᱵᱷᱤᱛᱤᱨ ᱨᱮ, ᱮᱱᱠᱷᱟᱱ ᱫᱚ ᱟᱜᱟᱢᱤ ᱫᱤᱱ ᱨᱮ ᱱᱚᱣᱟ ᱢᱚᱭᱩᱨᱵᱷᱚᱸᱡᱽ ᱨᱤᱱ ᱥᱟᱱᱟᱢ ᱪᱟᱠᱟ ᱡᱟᱢ ᱵᱚᱱᱫ ᱞᱟᱹᱜᱤᱫ ᱞᱮ ᱴᱷᱟᱹᱣᱠᱟᱹ ᱜᱚᱴᱟ ᱟᱠᱟᱫᱼᱟ᱾ ᱮᱵᱚᱝ ᱥᱟᱱᱟᱢ ᱟᱹᱫᱤᱵᱟᱹᱥᱤ ᱦᱚᱲ ᱠᱚ ᱛᱮᱦᱮᱧ ᱱᱚᱣᱟ ᱡᱟᱦᱮᱨ ᱤᱫᱤ ᱠᱟᱛᱮ, ᱚᱠᱟ ᱥᱤᱨᱤᱯᱩᱨ ᱡᱟᱦᱮᱨ ᱤᱫᱤ ᱠᱟᱛᱮ ᱚᱠᱟ ᱨᱟᱹᱯᱩᱫ ᱞᱮᱭᱟ ᱠᱚ, ᱚᱱᱟᱨᱮ ᱥᱟᱱᱟᱢ ᱟᱹᱫᱤᱵᱟᱹᱥᱤ ᱦᱚᱲ ᱜᱚᱲᱚ ᱯᱮ ᱮᱢᱚᱜᱼᱟ ᱢᱮᱱᱛᱮ ᱟᱯᱮ ᱴᱷᱮᱱ ᱥᱟᱱᱟᱢ ᱡᱚᱦᱟᱨᱤᱧ ᱪᱟᱞ ᱠᱮᱜᱼᱟ᱾ আমার নাম হচ্ছে সুরেন্দ্র মুর্মু, বেতনডি ব্লক আর গোপাড়া গ্রামের ঘর। ᱟᱪᱪᱷᱟ, ᱱᱚᱰᱮ ᱪᱮᱫᱟᱜ ᱯᱮ ᱦᱮᱡ ᱡᱟᱣᱨᱟ ᱟᱠᱟᱱ ᱛᱟᱵᱚᱱᱟ ᱜᱚᱢᱠᱮ? ᱟᱹᱰᱤ ᱜᱟᱱ ᱜᱮᱞᱮ ᱧᱮᱞᱮᱫ ᱯᱮᱭᱟ, ᱱᱚᱰᱮ ᱪᱮᱫ ᱞᱟᱹᱜᱤᱫ ᱯᱮ ᱦᱮᱡ ᱟᱠᱟᱱᱟ? ଘଟଣାଟା ହচ্ছে ଯେ ବେତନଟୀ ପାଖାପାଖି ଯେନ୍ ଉଦରା ବ୍ଲକ ରହିଛେ, ওই উদরা ব্লকের যে শ্রীপুর গ্রাম আছে, অর্থাৎ যে আদিবাসী লোকের যে জায়গা আছে, আমাদের খাটখুটি এবং আদিবাসী সম্প্রদায়ের যে জায়গা সব রয়েছে, ওই জায়গাকে কি না অଣ আদিবাসী লোক ভাঙি নিয়েছে, যার ফଳରେ আজ সবু আদিবাসী লোক একত্রিত হয়েছেন এইঠিটা যে আমরা একটা কলেক্টরকে জানাবো যে আগামী দিনে যদি কিছু আমাদের পদক্ষেপ না নেবে 2 দিন ভিতরে, তো আমরা রাজরাস্তা মধ্যে বন্ধ করার জন্য একটা সিদ্ধান্ত পাই এই ডাহাইছি আমরা। ଭାଇ, ଆପଣଙ୍କ ପରିଚୟ ଟିକେ ଦେବେ। ମୋ ନାଁ ଅଜୟ କୁମାର ଦାସ, ନୋଡ଼ା ବ୍ଲକ, ଘଳମା ପଞ୍ଚାୟତ, ଗ୍ରାମ ପଞ୍ଚାୟତ, ଗ୍ରାମ ହେଲା ଗଣ୍ଡଗୁଆଳି। ଆଜ୍ଞା, ଆପଣ ଏଇଠି ଯୋଉ ରୁଣ୍ଡ ହେଇଛନ୍ତି, କ'ଣ ପାଇଁ ଆସିଛନ୍ତି ଟିକେ କହିବେ? ଥିବା ଉଦଳା ବ୍ଲକର ଯୋଉ ଜାଗା ଗୋଟେ ଶ୍ରୀପୁର, ସେଠି ଆଦିବାସୀଙ୍କର ଯୋଉ ଗୋଟେ ଜାହେରା ପୀଠ ଥିଲା, ତାକୁ ଅଣଆଦିବାସୀ ଯୋଉ ଲୋକମାନେ ସେଠାରେ ଥିବା ସେ ମାନେ ଜାହେରା ପୀଠକୁ ପୁରା ଏକଦମ ଲୀନ କରିଦେଇଛନ୍ତି। ସେ ଗଛ ସବୁ ଜେସିବି ଆଣି ତାଡ଼ି ପୁରା ଏକଦମ ସମାନ କରି ବର୍ତ୍ତମାନ ଯେ ଚିହ୍ନ ଜଣାପଡ଼ୁନାହିଁ ସେ ପ୍ରକୃତ ଜାହେରା ଥିଲା ବୋଲିକିରି। ଆଜ୍ଞା। ଏଇଟା ପାଇଁ ଯୋଉ ଆଦିବାସୀ ବର୍ତ୍ତମାନ ଯୋଉ ତେଜି ଉଠିଲେଣି, ଆଜ୍ଞା। ସେଟା ଆଗାମୀ ଦିନରେ ପ୍ରଶାସନିକ ବି କହିଲା ପରେ ବି ବର୍ତ୍ତମାନ ସୁଦ୍ଧା କିଛି ପଦକ୍ଷେପ ନେଇନାହାନ୍ତି। କିମ୍ବା ବର୍ତ୍ତମାନ ସୁଦ୍ଧା କଲେକ୍ଟର ଅଫିସକୁ ଆମେ ଯାଇ ଦରଖାସ୍ତ ଦେବୁ। ଆଜ୍ଞା। ଦରଖାସ୍ତ ଦେଲା ପରେ ସେ 2 ଦିନ ଭିତରେ ଯଦି ଆମର କୌଣସି କିଛି ପଦକ୍ଷେପ ନ ଶୁଣନ୍ତି, ଆଜ୍ଞା। ତାହେଲେ ଆମେ ଆଗାମୀ ଦିନରେ ରାଜରାସ୍ତାକୁ ମାନେ ରାସ୍ତା ବନ୍ଦ କରିବା ସହିତ ଦୋକାନ ବଜାର ସବୁ ବନ୍ଦ କରିବା ପାଇଁ ଆମେ ସିଦ୍ଧାନ୍ତ ନେଇଛୁ। ସ୍କୁଲ, କଲେଜ, ଦୋକାନ ବଜାର। ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱥᱟᱱᱟᱢ ᱠᱚ ᱡᱚᱦᱟᱨ᱾ ᱟᱨ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱟᱹᱞᱤᱧ ᱨᱚᱵᱤᱱᱫᱨᱚ ᱢᱟᱨᱰᱤ, ᱵᱟᱝᱨᱤᱯᱚᱥᱤ ᱵᱞᱚᱠ, ᱵᱚᱰᱜᱟ ᱜᱨᱟᱢ ᱯᱚᱧᱪᱟᱭᱮᱛ, ᱥᱚᱲᱦᱮᱠᱚᱲᱟ ᱟᱹᱛᱩ᱾ ᱟᱪᱪᱷᱟ ᱜᱚᱢᱠᱮ, ᱱᱚᱰᱮ ᱯᱮ ᱦᱮᱡ ᱟᱠᱟᱱ ᱛᱟᱵᱚᱱ ᱫᱚ ᱪᱮᱫ ᱨᱮᱱᱟᱜ ᱯᱮ ᱡᱟᱣᱨᱟ ᱟᱠᱟᱱ ᱛᱟᱵᱚᱱᱟ? ᱱᱚᱰᱮ ᱡᱟᱣᱨᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱵᱚ ᱥᱨᱤᱯᱩᱨ ᱟᱹᱛᱩ ᱱᱟᱜ ᱩᱫᱽᱲᱟ ᱵᱞᱚᱠ ᱡᱟᱦᱮᱨ ᱜᱟᱲ ᱟᱵᱚᱱ ᱠᱚ ᱫᱤᱠᱩ ᱡᱟᱹᱛᱤ ᱠᱚ ᱨᱟᱹᱯᱩᱫ ᱟᱠᱟᱫᱼᱟ, ᱵᱚᱸᱜᱟ ᱵᱩᱨᱩ ᱠᱚᱦᱚᱸ ᱠᱚ ᱚᱢᱟᱱᱛᱤ ᱟᱠᱟᱫ ᱠᱚᱣᱟ, ᱪᱷᱤᱢ ᱪᱷᱤᱛᱤᱨ ᱟᱠᱟᱫ ᱠᱚᱣᱟ ᱠᱚ᱾ ᱚᱱᱟ ᱤᱫᱤ ᱠᱟᱛᱮ ᱜᱮ ᱛᱮᱦᱮᱧ ᱱᱚᱰᱮ ᱫᱩᱲᱩᱵ ᱦᱩᱭ ᱠᱟᱱᱟ᱾ ᱡᱮᱨᱚᱠᱚᱢ ᱯᱟᱹᱦᱤᱞ ᱤᱝᱨᱮᱡᱽ ᱟᱵᱚ ᱪᱮᱛᱟᱱ ᱨᱮ ᱠᱚᱪᱞᱚᱱ ᱠᱚ ᱪᱟᱹᱞᱩ ᱞᱮᱫᱟ, ᱱᱤᱛ ᱦᱚᱸ ᱫᱤᱠᱩ ᱵᱟᱹᱭᱨᱤ ᱟᱵᱚ ᱟᱹᱫᱤᱵᱟᱹᱥᱤ ᱠᱚ ᱪᱮᱛᱟᱱ ᱨᱮ ᱱᱚᱜᱼᱚ ᱱᱚᱝᱠᱟ ᱱᱟᱦᱟᱪᱟᱨ ᱠᱚ ᱠᱟᱹᱢᱤ ᱠᱟᱱᱟ᱾ ᱚᱱᱟ ᱤᱫᱤ ᱠᱟᱛᱮ ᱛᱮᱦᱮᱧ ᱟᱹᱰᱤ ᱟᱭᱢᱟ ᱵᱞᱚᱠ ᱨᱤᱱ ᱢᱟᱹᱡᱷᱤ ᱱᱟᱭᱠᱮ ᱠᱚ ᱥᱮᱴᱮᱨ ᱟᱠᱟᱱᱟ᱾ ᱟᱨ ᱱᱚᱣᱟ ᱤᱫᱤ ᱠᱟᱛᱮ ᱚᱞ ᱟᱠᱟᱨ ᱛᱮ ᱠᱚᱞᱮᱠᱴᱚᱨ ᱴᱷᱮᱱ ᱦᱚᱸ ᱮᱢ ᱞᱮᱱ ᱛᱟᱦᱮᱱᱚᱜ, ᱛᱚ ᱱᱤᱛ ᱫᱷᱟᱹᱵᱤᱡ ᱩᱱᱠᱩ ᱪᱮᱫ ᱦᱚᱸ ᱵᱟᱠᱚ ᱪᱤᱠᱟᱹ ᱟᱠᱟᱫᱼᱟ᱾ ᱟᱫᱚ ᱱᱚᱣᱟ ᱫᱚ ᱱᱚᱰᱮ ᱜᱮ ᱦᱮᱡ ᱠᱟᱛᱮ ᱜᱟᱯᱟᱞᱢᱟᱨᱟᱣ ᱢᱤᱫ ᱮᱱᱟ, ᱡᱮᱢᱚᱱ ᱛᱮᱦᱮᱧ ᱟᱞᱮ ᱱᱟᱦᱟᱜ ᱚᱞ ᱠᱟᱛᱮ ᱠᱚᱞᱮᱠᱴᱚᱨ ᱴᱷᱮᱱ ᱞᱮ ᱮᱢᱮᱜᱼᱟ, ᱡᱩᱫᱤ ᱵᱟᱨᱥᱤᱧ ᱵᱷᱤᱛᱨᱤ ᱨᱮ ᱱᱚᱣᱟ ᱪᱮᱫ ᱦᱚᱸ ᱵᱟᱭ ᱠᱟᱹᱢᱤᱭᱟ, ᱛᱚᱵᱮ ᱠᱷᱟᱱ ᱢᱟᱱᱮ ᱢᱚᱭᱩᱨᱵᱷᱚᱸᱡᱽ ᱵᱚᱱᱫ ᱞᱟᱹᱜᱤᱫ ᱞᱮ ᱢᱚᱛᱟᱢᱚᱛ ᱟᱠᱟᱫᱼᱟ, ᱨᱤᱠᱟᱹ᱾ ᱟᱵᱚ ᱥᱟᱱᱛᱟᱲ ᱟᱹᱫᱤᱵᱟᱹᱥᱤ ᱠᱷᱮᱨᱣᱟᱲ ᱠᱚ ᱡᱤᱣᱤ ᱨᱮ ᱡᱚᱞᱚᱱ ᱢᱟ ᱵᱩᱡᱷᱟᱹᱜ ᱜᱮᱭᱟ, ᱪᱮᱫᱟᱜ ᱥᱮ ᱟᱵᱚᱨᱮᱱ ᱫᱚ ᱵᱚᱸᱜᱟ ᱵᱩᱨᱩ ᱢᱮᱱᱟᱜ ᱠᱚᱣᱟ᱾ ᱟᱪᱪᱷᱟ, ᱟᱠᱚ ᱢᱟ ᱢᱩᱫᱽᱨᱤ ᱨᱮᱠᱚ ᱵᱚᱸᱜᱟᱭᱟ, ᱟᱵᱚ ᱢᱟ ᱛᱚ ᱩᱠᱩᱨ ᱵᱟᱵᱚᱱ ᱚᱢᱟᱱᱛᱟᱭᱮᱫ ᱠᱚ ᱛᱟᱠᱚᱣᱟ, ᱵᱟᱵᱚᱱ ᱨᱟᱹᱯᱩᱫᱮᱫ ᱠᱚᱣᱟ᱾ ᱟᱪᱪᱷᱟ, ᱟᱵᱚᱣᱟᱜ ᱡᱟᱦᱮᱨ ᱜᱟᱲ ᱠᱷᱟᱱ ᱫᱚ ᱵᱟᱹᱲᱤᱡ ᱜᱮᱭᱟ, ᱟᱵᱚᱨᱮᱱ ᱵᱚᱸᱜᱟ ᱵᱩᱨᱩ ᱫᱚ ᱪᱮᱫ ᱵᱟᱹᱲᱤᱡ ᱜᱮᱭᱟ ᱠᱚ? ᱟᱵᱚᱨᱮᱱ ᱫᱚᱠᱚ ᱵᱟᱝ ᱠᱟᱱᱟ ᱛᱟᱵᱚ᱾ ᱟᱵᱚᱨᱮᱱ ᱫᱚ ᱵᱚᱸᱜᱟ ᱜᱮ᱾ ᱯᱟᱹᱦᱤᱞ ᱥᱮᱫᱟᱭ ᱤᱝᱨᱮᱡᱽ ᱞᱮᱠᱟ ᱱᱤᱛᱚᱜ ᱦᱚᱸ ᱟᱵᱚ ᱪᱮᱛᱟᱱ ᱨᱮ ᱱᱩᱠᱩ ᱠᱚᱪᱞᱚᱱ ᱠᱚ ᱪᱟᱹᱞᱩ ᱟᱠᱟᱫᱼᱟ᱾ ᱚᱱᱟ ᱜᱮ ᱛᱟᱵᱚᱱ ᱥᱟᱱᱟᱢ ᱟᱹᱫᱤᱵᱟᱹᱥᱤ ᱠᱚᱴᱷᱮᱱ ᱟᱞᱮ ᱜᱚᱲᱚ ᱞᱮ ᱠᱷᱚᱡᱚᱜ ᱠᱟᱱᱟ, ᱪᱤᱨᱜᱟᱹᱞᱚᱜᱼᱟ ᱵᱚᱱ᱾ ᱡᱮᱢᱚᱱ ᱱᱤᱛ ᱫᱚ ᱟᱵᱚ ᱱᱚᱣᱟ ᱥᱤᱠᱷᱤᱛ ᱡᱩᱜᱽ ᱨᱮ ᱱᱩᱠᱩ ᱫᱤᱠᱩ ᱥᱟᱞᱟᱜ ᱫᱚ ᱱᱚᱝᱠᱟ ᱟᱵᱚ ᱫᱚ ᱢᱟᱱᱮ ᱵᱟᱵᱚᱱ ᱠᱚᱪᱞᱚᱱ ᱦᱚᱪᱚᱜᱼᱟ᱾ ᱟᱨ ᱡᱩᱫᱤ ᱛᱮᱦᱮᱧ ᱞᱮ ᱮᱢᱮᱜᱼᱟ ᱠᱚᱞᱮᱠᱴᱚᱨ ᱴᱷᱮᱱ, ᱡᱩᱫᱤ ᱱᱚᱣᱟ ᱵᱟᱨᱥᱤᱧ ᱵᱷᱤᱛᱨᱤ ᱛᱮ ᱡᱟᱦᱟᱱᱟᱜ ᱠᱟᱹᱢᱤ ᱦᱚᱨᱟ ᱵᱟᱭ ᱢᱟᱲᱟᱝᱟ, ᱛᱚᱵᱮ ᱠᱷᱟᱱ ᱟᱵᱚ ᱵᱷᱚᱸᱡᱽ ᱫᱤᱥᱚᱢ ᱱᱟᱦᱟᱜ ᱢᱚᱭᱩᱨᱵᱷᱚᱸᱡᱽ ᱥᱟᱞᱟᱜ ᱞᱮ ᱵᱚᱱᱫᱟ᱾ ᱱᱚᱣᱟ ᱨᱮ ᱫᱚᱠᱟᱱ ᱵᱟᱡᱟᱨ ᱥᱟᱱᱟᱢ ᱟᱹᱫᱤᱵᱟᱹᱥᱤ ᱠᱷᱮᱨᱣᱟᱲ ᱠᱚ ᱜᱚᱲᱚ ᱯᱮ ᱮᱢᱟ ᱞᱮᱭᱟ ᱢᱮᱱᱛᱮ ᱟᱨ ᱚᱯᱷᱤᱥ ᱟᱞᱮ ᱯᱟᱦᱴᱟ ᱥᱮᱫ ᱠᱷᱚᱱ ᱞᱮ ᱵᱚᱱᱫᱟ᱾ ᱟᱹᱰᱤ ᱟᱹᱰᱤ ᱟᱸᱥ ᱞᱮ ᱫᱚᱦᱚᱭᱮᱫᱼᱟ᱾ ᱢᱟ ᱛᱚᱵᱮ ᱥᱟᱱᱟᱢ ᱠᱚ ᱡᱚᱦᱟᱨ᱾ ᱫᱚᱥᱟᱨ ᱠᱷᱚᱵᱚᱨ, ᱪᱟᱞᱟᱣᱮᱱ 10 ᱪᱟᱱᱟᱪ ᱵᱤᱱᱤᱰ ᱨᱮ 68% ᱱᱚᱢᱵᱚᱨ ᱫᱚᱦᱚ ᱠᱟᱛᱮ ᱯᱟᱥ ᱠᱮᱜᱼᱟ ᱥᱩᱨᱰᱟ ᱮᱢᱮᱞᱮ ᱯᱩᱨᱱᱚ ᱪᱚᱱᱫᱨᱚ ᱥᱣᱟᱭᱤ᱾ ᱥᱩᱨᱰᱟ ᱮᱢᱮᱞᱮ ᱵᱤᱱᱤᱰᱤᱭᱟᱹ ᱠᱚ ᱥᱟᱞᱟᱜ ᱫᱩᱲᱩᱵ ᱠᱟᱛᱮ ᱵᱤᱱᱤᱰ ᱠᱤᱱ ᱮᱢ ᱞᱮᱜᱼᱟ᱾ ᱢᱚᱬᱮ ᱜᱚᱴᱟᱝ ᱵᱤᱥᱚᱭ ᱢᱳᱴ 500 ᱱᱚᱢᱵᱚᱨ ᱠᱷᱚᱱ 340 ᱱᱚᱢᱵᱚᱨ ᱫᱚᱦᱚ ᱠᱟᱛᱮ B2 grade ᱨᱮᱠᱤᱱ ᱯᱟᱥ ᱠᱮᱜᱼᱟ᱾ ᱵᱤᱱᱤᱰ ᱨᱮᱱᱟᱜ ᱚᱨᱡᱚ ᱧᱮᱞ ᱠᱟᱛᱮ ᱨᱟᱹᱥᱠᱟᱹ ᱥᱟᱶᱛᱮ ᱟᱨᱦᱚᱸ ᱪᱮᱛᱟᱱ ᱥᱮᱱ ᱠᱤᱱ ᱞᱟᱦᱟᱜᱼᱟ ᱢᱮᱱᱛᱮ ᱠᱤᱱ ᱞᱟᱹᱭ ᱟᱠᱟᱜᱼᱟ᱾ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾